আমরা তো দেখুন, আমরা তো শিল্প চাষি, শিল্প ছাড়া তো দেশে কোনো গতি নেই। কিন্তু আমাদের একটাই দাবি যে যেহেতু এখানে ট্রাইবাল এরিয়া, মানে আদিবাসী অধ্যুষিত এলাকা, সুতরাং আদিবাসীদিকে বঞ্চিত না নিয়ে যেন শিল্পটা না হয়, আদিবাসীদিকে অগ্রাধিকার আগেই দিতে হবে এবং শিল্প আমরা চাইছি। আজকে তো এখনো পর্যন্ত সরকারে কেউ আসেননি উদ্বোধনে বা আসবেন, নিশ্চয়ই আসবেন এবং যথাসময় যেটা ওনাদের যেটা রুলস আছে, শিডিউল আছে, সেটা ওনারা করবেন এবং আমাদের দৃঢ় বিশ্বাস উদ্বোধন নিশ্চয়ই হবে। আপনারা কি সেই সময় কথা বলবেন প্রশাসনের সাথে? অবশ্যই আমরা বলবো, কেন বলবো না? যেহেতু আদিবাসীর দাবি, যেটা দাবি দেওয়া আছে, সেটার জন্য আমরা ফুলফিল দাবি করবো এবং আদিবাসীদের বঞ্চিত না করে আমরা কোনোদিন চাইবো না যেটা শিল্প হোক, এটাই আমাদের মেন দাবি। আপনার নাম আর আপনার পদ? আমি রবি টুডু, আমি দেওয়ানগঞ্জ এবং এই এলাকার সমস্ত মানে মাঝি বাবাদের একটা পদে আছি। ᱵᱤᱨᱵᱷᱩᱢ ᱨᱮᱭᱟᱜ ᱛᱮᱦᱮᱧ ᱡᱟᱦᱟᱱᱟᱜ ᱚᱵᱚᱥᱛᱷᱟ ᱟᱵᱚ ᱵᱚᱱ ᱧᱮᱞ ᱞᱮᱠᱷᱟᱱ, ᱡᱟᱦᱟᱸ ᱵᱤᱨᱵᱷᱩᱢ ᱵᱚᱱ ᱠᱚᱭᱚᱜ ᱞᱮᱠᱷᱟᱱ, ᱢᱟᱱᱮ ᱵᱤᱨᱵᱷᱩᱢ ᱨᱮᱭᱟᱜ ᱚᱵᱚᱥᱛᱷᱟ ᱫᱚ ᱛᱮᱦᱮᱧ ᱫᱚ ᱟᱹᱰᱤ ᱠᱷᱟᱨᱟᱯ ᱜᱮᱭᱟ᱾ ᱢᱟᱱᱮ ᱡᱟᱦᱟᱸᱭ ᱵᱚᱨᱛᱚᱢᱟᱱ ᱥᱚᱨᱠᱟᱨ, ᱛᱨᱤᱱᱚᱢᱩᱞ ᱥᱚᱨᱠᱟᱨ ᱥᱟᱥᱚᱠ ᱫᱚᱞ, ᱱᱩᱭ ᱵᱤᱨᱵᱷᱩᱢ ᱨᱮ ᱠᱟᱹᱢᱤ ᱦᱚᱨᱟ ᱟᱹᱰᱤ ᱟᱸᱴᱮ ᱪᱷᱩᱴᱟᱹᱣ ᱟᱠᱟᱱᱟᱭ᱾ ᱢᱟᱱᱮ ᱡᱳᱨ ᱡᱚᱵᱚᱥᱛᱤ ᱠᱟᱛᱮ ᱚᱸᱰᱮᱱ ᱠᱚᱣᱟᱜ ᱥᱟᱱᱛᱟᱲ ᱠᱚᱣᱟᱜ ᱡᱚᱢᱤ ᱨᱮᱡ ᱦᱟᱛᱟᱣ ᱮ ᱪᱮᱥᱴᱟᱭᱮᱫᱟᱭ ᱩᱱᱤ, ᱱᱩᱭ ᱵᱚᱨᱛᱚᱢᱟᱱ ᱥᱚᱨᱠᱟᱨ, ᱡᱟᱦᱟᱸᱭ ᱛᱨᱤᱱᱚᱢᱩᱞ ᱥᱚᱨᱠᱟᱨ, ᱢᱟᱱᱮ ᱚᱸᱰᱮᱱ ᱠᱚᱣᱟᱜ ᱥᱟᱱᱛᱟᱲᱟᱜ ᱠᱟᱛᱷᱟ ᱵᱟᱭ ᱟᱸᱡᱚᱢ ᱮᱫᱟ᱾ ᱢᱟᱱᱮ ᱵᱟᱨ ᱵᱟᱨ ᱰᱮᱯᱩᱴᱮᱥᱚᱱ ᱮᱢ ᱠᱟᱛᱮ ᱨᱮᱦᱚᱸ ᱩᱱᱤ ᱥᱚᱨᱠᱟᱨ, ᱰᱤᱮᱢ ᱥᱟᱦᱮᱵ ᱵᱟᱨ ᱵᱟᱨ ᱰᱮᱯᱩᱴᱮᱥᱚᱱ ᱮᱢ ᱠᱟᱛᱮ ᱠᱳᱱᱳ ᱜᱩᱨᱩᱛᱛᱚ ᱢᱟᱱᱮ ᱵᱟᱭ ᱮᱢᱟᱜ ᱠᱟᱱᱟ, ᱠᱳᱱᱳ ᱨᱮᱥᱯᱚᱱᱥ ᱵᱟᱭ ᱮᱢᱟᱜ ᱠᱟᱱᱟ ᱟᱞᱮ ᱚᱸᱰᱮᱱ ᱠᱚᱣᱟᱜ ᱡᱟᱦᱟᱸᱭ ᱥᱟᱱᱛᱟᱲ ᱠᱚᱣᱟᱜ᱾ ᱢᱟᱱᱮ ᱟᱞᱮ ᱫᱚᱞᱮ ᱪᱟᱭ ᱠᱟᱱᱟ, ᱟᱞᱮ ᱫᱚ ᱠᱚᱭᱞᱟ ᱠᱷᱚᱱᱤ ᱫᱚ ᱵᱟᱝᱞᱮ ᱠᱷᱚᱡᱚᱜ ᱠᱟᱱᱟ᱾ ᱟᱞᱮ ᱫᱚ ᱟᱞᱮ ᱮᱞᱟᱠᱟ ᱨᱮ ᱩᱱᱱᱚᱭᱚᱱ ᱦᱩᱭ ᱦᱚᱪᱚ ᱢᱟ, ᱰᱮᱵᱷᱞᱚᱯᱢᱮᱱᱴ ᱦᱩᱭ ᱦᱚᱪᱚ ᱢᱟ, ᱟᱞᱮ ᱮᱞᱟᱠᱟ ᱨᱮ ᱢᱤᱫᱴᱮᱱ ᱵᱷᱟᱜᱮ ᱦᱚᱥᱯᱤᱴᱟᱞ ᱦᱩᱭ ᱦᱚᱪᱚ ᱢᱟ, ᱨᱟᱥᱛᱟᱜᱷᱟᱴ ᱦᱩᱭ ᱦᱚᱪᱚ ᱢᱟ, ᱢᱤᱫᱴᱮᱱ ᱵᱷᱟᱜᱮ ᱥᱠᱩᱞ ᱦᱩᱭ ᱦᱚᱪᱚ ᱢᱟ, ᱟᱞᱮ ᱨᱮᱱ ᱜᱤᱫᱽᱨᱟᱹ ᱠᱚ ᱡᱟᱛᱮ ᱠᱚ ᱯᱟᱲᱦᱟᱣ ᱫᱟᱲᱮᱭᱟᱜ ᱢᱟ, ᱱᱚᱣᱟ ᱠᱚ ᱟᱞᱮ ᱞᱮ ᱠᱷᱚᱡᱚᱜ ᱠᱟᱱᱟᱞᱮ᱾ ᱠᱤᱱᱛᱩ ᱥᱚᱨᱠᱟᱨ ᱱᱚᱣᱟ ᱡᱤᱱᱤᱥ ᱦᱚᱸ ᱵᱟᱭ ᱪᱮᱠᱟᱭᱮᱫᱟ᱾ ᱥᱚᱨᱠᱟᱨ ᱱᱚᱣᱟ ᱨᱮᱭᱟᱜ ᱩᱞᱴᱟᱹ ᱵᱟᱭ ᱪᱮᱠᱟᱭᱮᱫᱟ, ᱱᱚᱣᱟ ᱨᱮ ᱩᱞᱴᱟᱹ ᱵᱟᱭ ᱠᱟᱹᱢᱤᱭᱮᱫᱟ ᱱᱩᱭ ᱥᱚᱨᱠᱟᱨ, ᱵᱚᱨᱛᱚᱢᱟᱱ ᱥᱚᱨᱠᱟᱨ᱾ ᱟᱪᱪᱷᱟ, ᱟᱯᱮ ᱚᱸᱰᱮ ᱡᱩᱫᱤ ᱠᱚᱭᱞᱟ ᱠᱷᱚᱱᱤ ᱦᱩᱭᱩᱜᱼᱟ, ᱮᱸᱰᱮᱠᱷᱟᱱ ᱟᱯᱮᱭᱟᱜ ᱫᱚ ᱚᱸᱰᱮ ᱠᱚᱨᱢᱚ ᱠᱷᱮᱛᱨᱚ ᱢᱤᱫᱴᱤᱡ ᱰᱷᱮᱨᱚᱜᱼᱟ᱾ ᱱᱤᱭᱟᱹ ᱚᱠᱟ ᱞᱮᱠᱟ ᱯᱮ ᱧᱮᱞ ᱮᱫᱟ? ᱢᱟᱱᱮ ᱚᱸᱰᱮᱱ ᱦᱚᱲ ᱠᱟᱹᱢᱤ ᱠᱚ ᱧᱟᱢᱟ ᱛᱚ? ᱥᱮ ᱱᱤᱭᱟᱹ ᱚᱠᱟ ᱞᱮᱠᱟ ᱯᱮ ᱧᱮᱞ ᱮᱫᱟ? ᱟᱞᱮ ᱫᱚ ᱚᱸᱰᱮ ᱫᱚ ᱠᱚᱭᱞᱟ ᱠᱷᱚᱱᱤ ᱫᱚ ᱵᱟᱝ ᱜᱮᱞᱮ ᱠᱷᱚᱡᱚᱜ ᱠᱟᱱᱟ᱾ ᱮᱢᱱᱤ ᱛᱮᱜᱮ ᱫᱚ ᱱᱚᱣᱟ ᱛᱮᱦᱮᱧ ᱡᱟᱦᱟᱸ ᱯᱚᱥᱪᱤᱢ ᱵᱟᱝᱞᱟ ᱨᱮ ᱫᱩᱨᱫᱚᱥᱟ ᱛᱮᱦᱮᱧ ᱡᱟᱦᱟᱸᱴᱟᱜ ᱵᱚᱱ ᱧᱮᱞᱟ, ᱛᱮᱦᱮᱧ ᱯᱟᱲᱦᱟᱜ ᱜᱤᱫᱽᱨᱟᱹ ᱜᱮ ᱛᱮᱦᱮᱧ ᱪᱟᱹᱠᱨᱤ ᱵᱟᱝ ᱠᱚ ᱧᱟᱢ ᱮᱫᱟ, ᱢᱟᱱᱮ ᱛᱮᱦᱮᱧ ᱟᱱᱫᱳᱞᱚᱱ ᱦᱩᱭᱩᱜ ᱠᱟᱱ ᱛᱟᱠᱚᱣᱟ᱾ ᱢᱟᱱᱮ ᱟᱞᱮ ᱪᱮᱠᱟᱛᱮ ᱱᱩᱭ ᱥᱚᱨᱠᱟᱨ ᱞᱮ ᱯᱟᱹᱛᱭᱟᱹᱣ ᱮᱭᱟ? ᱟᱨ ᱟᱞᱮ ᱫᱚ ᱚᱸᱰᱮᱱ ᱠᱚ ᱦᱚᱲᱟᱜ ᱫᱚ ᱟᱞᱮ ᱫᱚ ᱵᱤᱨ ᱵᱩᱨᱩ ᱥᱮ ᱟᱞᱮᱭᱟᱜ ᱡᱩᱢᱤ ᱡᱟᱭᱜᱟ ᱫᱚ ᱵᱟᱞᱮ ᱮᱢᱚᱜᱼᱟ, ᱟᱨ ᱱᱩᱭ ᱥᱚᱨᱠᱟᱨ ᱫᱚ ᱟᱞᱮ ᱵᱟᱝᱞᱮ ᱮᱢᱟᱣᱟᱭᱟ᱾ ᱦᱮᱸ, ᱚᱱᱟᱜᱮ, ᱚᱸᱰᱮ ᱡᱩᱫᱤ ᱠᱚᱭᱞᱟ ᱠᱷᱚᱱᱤ ᱦᱩᱭᱩᱜᱼᱟ, ᱪᱮᱫ ᱪᱮᱫ ᱚᱥᱩᱵᱤᱫᱷᱟ ᱦᱩᱭᱩᱜᱼᱟ ᱚᱸᱰᱮᱱᱟᱜ? ᱯᱚᱨᱤᱵᱮᱥ ᱠᱚ? ᱚᱸᱰᱮᱱᱟᱜ ᱚᱥᱩᱵᱤᱫᱷᱟ ᱦᱩᱭ ᱞᱮᱱᱠᱷᱟᱱ ᱢᱟᱱᱮ ᱟᱵᱚᱣᱟᱜ ᱡᱟᱦᱟᱸ ᱪᱟᱥ ᱡᱚᱢᱤ, ᱚᱱᱟ ᱠᱚ ᱵᱮᱠᱟᱨᱚᱜ ᱛᱟᱵᱚᱱᱟ᱾ ᱮᱢᱚᱱᱠᱤ ᱚᱱᱟ ᱠᱚᱨᱮ ᱫᱟᱜ ᱨᱮᱭᱟᱜ ᱢᱟᱱᱮ ᱚᱱᱚᱴᱚᱱ ᱯᱟᱲᱟᱜᱼᱟ, ᱫᱟᱜ ᱵᱟᱝ ᱧᱟᱢᱚᱜᱼᱟ, ᱚᱸᱰᱮᱱ ᱠᱚ ᱧᱩᱭ ᱫᱟᱜ ᱨᱮᱭᱟᱜ ᱟᱹᱰᱤ ᱟᱸᱴ ᱥᱚᱢᱚᱥᱥᱟ ᱦᱩᱭ ᱫᱟᱲᱮᱭᱟᱜᱼᱟ, ᱥᱚᱢᱚᱥᱥᱟ ᱦᱩᱭᱩᱜᱼᱟ᱾ ᱮᱢᱚᱱᱠᱤ ᱛᱮᱦᱮᱧ ᱟᱵᱚ ᱡᱩᱫᱤ ᱵᱤᱨᱵᱷᱩᱢ ᱥᱮᱫ ᱵᱚᱱ ᱠᱚᱭᱚᱜ ᱞᱮᱠᱷᱟᱱ, ᱡᱟᱦᱟᱸ ᱠᱷᱚᱭᱨᱟᱥᱳᱞ ᱨᱮ ᱠᱤᱪᱷᱩ ᱫᱤᱱ ᱢᱟᱲᱟᱝ ᱨᱮ ᱵᱚᱱ ᱧᱮᱞ ᱞᱮᱫᱟ, ᱡᱟᱦᱟᱸ ᱫᱚ ᱚᱱᱟ ᱵᱟᱹᱨᱩᱫ ᱨᱮ ᱤᱭᱟᱹ ᱦᱩᱭ ᱞᱮᱱᱟ, ᱢᱟᱱᱮ ᱚᱱᱟ ᱜᱟᱹᱰᱤ ᱨᱮ ᱡᱟᱦᱟᱸᱴᱟᱜ ᱵᱟᱹᱨᱩᱫ ᱛᱟᱦᱮᱸ ᱠᱟᱱᱟ, ᱚᱱᱟ ᱵᱞᱟᱥᱴᱤᱝ ᱠᱟᱛᱮ ᱚᱱᱟ ᱠᱚ ᱟᱵᱚ ᱟᱭᱢᱟ ᱥᱟᱱᱛᱟᱲ ᱠᱚ ᱢᱟᱱᱮ ᱚᱱᱟ ᱵᱚᱸᱜᱟ ᱛᱟᱞᱟᱭᱮᱱᱟ ᱠᱚ᱾ ᱢᱟᱱᱮ ᱦᱚᱸᱜᱼᱚ ᱱᱟ ᱢᱤᱫᱴᱮᱡ ᱤᱭᱟᱹ ᱦᱩᱭᱩᱜ ᱠᱟᱱᱟ, ᱢᱟᱱᱮ ᱱᱚᱣᱟ ᱠᱚ ᱡᱤᱱᱤᱥ ᱦᱩᱭ ᱞᱮᱱᱠᱷᱟᱱ ᱚᱸᱰᱮᱱ ᱠᱚ ᱦᱚᱲᱟᱜ ᱢᱟᱱᱮ ᱟᱭᱢᱟ ᱠᱤᱪᱷᱩ, ᱢᱟᱱᱮ ᱟᱭᱢᱟ ᱠᱤᱪᱷᱩ ᱫᱩᱨᱜᱷᱚᱴᱚᱱᱟ ᱦᱩᱭᱩᱜᱼᱟ᱾ ᱟᱪᱪᱷᱟ, ᱚᱸᱰᱮ ᱦᱚᱸ ᱱᱤᱝᱠᱟᱹ ᱧᱮᱞ ᱠᱟᱱᱟ, ᱮᱠᱮᱵᱟᱨᱮ ᱥᱟᱱᱛᱟᱲ ᱟᱛᱳ ᱥᱟᱭᱤᱰ ᱨᱮᱜᱮ ᱠᱷᱟᱫᱟᱱ ᱢᱮᱱᱟᱜᱼᱟ᱾ ᱩᱱᱠᱩ ᱦᱚᱲ ᱠᱤ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱧᱩᱛᱩᱢ ᱫᱚ? ᱵᱚᱥᱚᱱᱛ ᱴᱩᱰᱩ᱾ ᱵᱚᱥᱚᱱᱛ ᱴᱩᱰᱩ ᱜᱚᱢᱠᱮ᱾ ᱟᱪᱪᱷᱟ, ᱱᱚᱣᱟ ᱟᱹᱛᱩ ᱨᱮᱱᱟᱜ ᱧᱩᱛᱩᱢ ᱫᱚ? ᱛᱟᱞᱵᱟᱸᱫᱷ᱾ ᱛᱟᱞᱵᱟᱸᱫᱷ᱾ ᱱᱚᱣᱟ ᱟᱹᱛᱩ ᱨᱮᱱ ᱫᱚ ᱟᱢ ᱫᱚ ᱚᱠᱚᱭ ᱠᱟᱱᱟᱢ ᱦᱟᱸᱜ? ᱱᱚᱣᱟ ᱟᱹᱛᱩ ᱨᱮᱱ ᱢᱤᱫᱴᱟᱝ ᱵᱚᱭᱚᱥᱠᱚ ᱦᱚᱲ ᱠᱟᱱ ᱜᱤᱭᱟᱹᱧ, ᱢᱟᱹᱡᱷᱤ ᱯᱟᱨᱟᱱᱤᱠ ᱫᱚᱧ ᱵᱟᱝ ᱠᱟᱱᱟ, ᱵᱚᱞᱮ ᱮᱢᱱᱤ ᱟᱨᱠᱤ᱾ ᱟᱪᱪᱷᱟ, ᱟᱸᱡᱚᱢᱚᱜ ᱠᱟᱱᱟ ᱱᱚᱰᱮ ᱱᱚᱣᱟ ᱠᱚ ᱮᱨᱤᱭᱟ ᱨᱮ ᱠᱚᱭᱞᱟ ᱠᱷᱟᱫᱟᱱ ᱦᱩᱭᱩᱜᱼᱟ, ᱫᱷᱤᱨᱤ ᱠᱷᱟᱫᱟᱱ ᱢᱚᱛᱚ ᱢᱮᱱᱟᱜ ᱜᱮ, ᱦᱮᱸ, ᱠᱚᱭᱞᱟ ᱠᱷᱟᱫᱟᱱ ᱦᱩᱭᱩᱜᱼᱟ᱾ ᱟᱫᱚ ᱱᱚᱣᱟ ᱟᱢ ᱚᱠᱟ ᱞᱮᱠᱟᱢ ᱧᱮᱞᱮᱜᱼᱟ? ᱟᱥᱚᱞ ᱫᱷᱤᱨᱤ ᱠᱷᱟᱫᱟᱱ ᱫᱚ ᱢᱮᱱᱟᱜ ᱜᱮᱭᱟ ᱟᱨ ᱠᱚᱭᱞᱟ ᱠᱷᱟᱫᱟᱱ ᱦᱚᱸ ᱦᱩᱭᱩᱜᱼᱟᱧ ᱟᱸᱡᱚᱢ ᱮᱫᱟ, ᱠᱤᱱᱛᱩ ᱢᱚᱱ ᱨᱮ ᱠᱩᱥᱤ ᱫᱚ ᱵᱟᱹᱱᱩᱜᱼᱟ᱾ ᱠᱤᱱᱛᱩ ᱡᱚᱛᱚ ᱦᱚᱲ, ᱚᱱᱮ ᱵᱟᱹᱧ ᱞᱟᱹᱭ ᱠᱮᱫᱟ ᱯᱨᱚᱛᱷᱚᱢ ᱨᱮ, ᱡᱮ ᱯᱟᱴᱴᱟ ᱨᱮᱱ ᱦᱚᱲ ᱫᱚ ᱪᱟᱹᱠᱨᱤ ᱠᱚ ᱧᱟᱢ ᱮᱫᱟ, ᱟᱞᱮ ᱫᱚ ᱡᱩᱢᱤ ᱵᱟᱞᱟ ᱫᱚ ᱵᱟᱞᱮ ᱧᱟᱢ ᱮᱫᱟ᱾ ᱟᱫᱚ ᱟᱨᱦᱚᱸ ᱛᱟᱭᱚᱢ ᱛᱮᱞᱮ ᱢᱮᱱᱫᱟ ᱯᱟᱥᱮᱡ ᱵᱟᱵᱚᱱ ᱧᱟᱢ, ᱟᱵᱚᱣᱟᱜ ᱡᱩᱢᱤ ᱚᱱᱟ ᱥᱟᱭᱤᱰ ᱨᱮ ᱢᱮᱱᱟᱜᱼᱟ, ᱛᱟᱦᱞᱮ ᱜᱤᱫᱽᱨᱟᱹ ᱠᱚ ᱢᱮᱱᱫᱟ ᱛᱟᱦᱞᱮ ᱡᱚᱛᱚ ᱦᱚᱲ ᱠᱚ ᱧᱟᱢ ᱮᱫᱟ ᱡᱚᱠᱷᱚᱱ ᱟᱨ ᱟᱵᱚ ᱵᱟᱵᱚᱱ ᱦᱟᱛᱟᱣᱟ, ᱛᱟᱦᱞᱮ ᱪᱮᱫ ᱢᱩᱥᱠᱤᱞᱚᱜᱼᱟ ᱵᱚᱱ ᱛᱟᱭᱚᱢ ᱛᱮ ᱥᱮ ᱪᱮᱫ? ᱚᱱᱟ ᱦᱤᱥᱟᱹᱵ ᱛᱮ ᱚᱱᱮ ᱚᱱᱠᱟ ᱞᱮᱠᱷᱟᱡ ᱠᱷᱩᱵ ᱠᱩᱥᱤ ᱠᱟᱛᱮ ᱡᱮ ᱤᱧ ᱡᱩᱢᱤᱧ ᱮᱢᱚᱜ ᱠᱟᱱᱟ, ᱚᱱᱠᱟ ᱫᱚ ᱵᱟᱝ ᱠᱟᱱᱟ᱾ ᱵᱟᱝ᱾ ᱟᱢᱟᱜ ᱛᱤᱱᱟᱹᱜ ᱜᱟᱱ ᱡᱚᱢᱤ ᱢᱮᱱᱟᱜ ᱛᱟᱢᱟ? ᱤᱧᱟᱹᱜ ᱫᱚ ᱮᱱᱛᱮᱫ ᱤᱧ ᱵᱟᱵᱟᱣᱟᱜ ᱛᱟᱦᱮᱸ ᱠᱟᱱᱟ ᱰᱷᱮᱨ ᱫᱚ, ᱟᱫᱚ ᱟᱞᱮ ᱯᱮ ᱵᱚᱭᱦᱟ ᱠᱚᱲᱟ ᱟᱨ ᱯᱮ ᱵᱚᱭᱦᱟ ᱠᱩᱲᱤ, ᱟᱫᱚ ᱡᱚᱛᱚ ᱦᱚᱲ ᱚᱱᱟ ᱨᱮᱠᱚᱨᱰ, ᱠᱚᱲᱟ ᱢᱚᱛᱚ ᱫᱚ ᱵᱟᱝ ᱨᱮᱠᱚᱨᱰ ᱞᱮᱱᱟ, ᱡᱚᱛᱚ ᱦᱚᱲ ᱛᱮᱞᱮ ᱨᱮᱠᱚᱨᱰ ᱠᱮᱫᱟ᱾ ᱛᱤᱱᱟᱹᱜ ᱜᱟᱱ ᱯᱚᱨᱤᱢᱟᱱ, ᱛᱤᱱᱟᱹᱜ ᱜᱟᱱ ᱢᱮᱱᱟᱜᱼᱟ? ᱯᱚᱨᱤᱢᱟᱱ 1 ᱮᱠᱚᱨ 30 ᱥᱚᱛᱚᱠ᱾ 1 ᱮᱠᱚᱨ? 30 ᱥᱚᱛᱚᱠ᱾ ᱡᱚᱛᱚ ᱪᱷᱚ ᱵᱚᱭᱦᱟ ᱨᱮ᱾ ᱟᱪᱪᱷᱟ, ᱪᱷᱚ ᱵᱚᱭᱦᱟ ᱨᱮ᱾ ᱟᱢᱟᱜ ᱵᱟᱠᱷᱨᱟ ᱨᱮᱫᱚ ᱛᱤᱱᱟᱹᱜ ᱜᱟᱱ ᱯᱟᱲᱟᱣ? 1 ᱮᱠᱚᱨ 30 ᱥᱚᱛᱚᱠ᱾ ᱟᱨ ᱚᱱᱟ ᱠᱤᱨᱤᱧᱟᱜ ᱢᱮᱱᱟᱜᱼᱟ, ᱚᱱᱟ ᱫᱚ ᱡᱩᱫᱟᱹ ᱜᱮ ᱦᱮᱱᱟᱜ ᱛᱤᱧᱟᱹ᱾ ᱟᱪᱪᱷᱟ, ᱛᱟᱦᱞᱮ ᱟᱢ ᱪᱟᱹᱠᱨᱤ ᱠᱚᱫᱚᱢ ᱧᱟᱢ ᱮᱫᱟ ᱥᱮ ᱵᱟᱝ? ᱪᱟᱹᱠᱨᱤ ᱠᱚᱠᱚ ᱮᱢᱚᱜ ᱠᱟᱱᱟ ᱥᱮ ᱪᱮᱫ ᱥᱚᱨᱠᱟᱨ? ᱥᱚᱨᱠᱟᱨᱮ ᱮᱢᱚᱜ ᱠᱟᱱ ᱜᱮᱭᱟ, ᱛᱚ ᱤᱧ ᱫᱚ ᱵᱚᱭᱮᱥ ᱦᱤᱱᱟᱹᱧ ᱛᱚ, ᱟᱫᱚ ᱚᱱᱟᱛᱮ ᱤᱧ ᱫᱚ ᱪᱟᱹᱠᱨᱤ ᱫᱚ ᱵᱟᱹᱧ ᱪᱟᱹᱠᱨᱤᱭᱮᱫᱟ᱾ ᱜᱤᱫᱽᱨᱟᱹ ᱠᱚ? ᱜᱤᱫᱽᱨᱟᱹ ᱠᱚ ᱚᱱᱮᱧ ᱞᱟᱹᱭᱮᱫ ᱠᱟᱱᱟ, ᱵᱟᱫᱽᱫᱷᱚ ᱦᱚᱭᱮ ᱮᱢᱚᱜ ᱦᱩᱭᱮᱱ ᱛᱤᱧᱟᱹ ᱜᱤᱫᱽᱨᱟᱹ ᱠᱚ ᱞᱟᱹᱜᱤᱫ 10 ᱠᱟᱴᱷᱟ ᱠᱷᱮᱛ, ᱩᱱᱠᱩ 10 ᱠᱟᱴᱷᱟ ᱠᱷᱮᱛ ᱤᱧ ᱫᱟᱱ ᱯᱚᱛᱨᱚᱧ ᱚᱞᱟᱫ ᱠᱚᱣᱟ, ᱟᱫᱚ ᱨᱮᱠᱚᱨᱰ ᱮᱱᱟ᱾ ᱟᱫᱚ ᱩᱱᱠᱩ ᱜᱤᱫᱽᱨᱟᱹ ᱛᱤᱱᱟᱹᱜ ᱛᱟᱢ ᱜᱤᱫᱽᱨᱟᱹ? ᱜᱤᱫᱽᱨᱟᱹ ᱫᱚ ᱯᱩᱱᱭᱟ ᱠᱚᱲᱟ ᱟᱨ ᱵᱟᱨᱭᱟ ᱠᱩᱲᱤ᱾ ᱟᱫᱚ ᱛᱤᱱᱟᱹᱜ ᱦᱚᱲᱟᱜ ᱧᱩᱛᱩᱢ ᱨᱮ ᱚᱱᱟᱢ ᱮᱢ ᱠᱟᱜᱼᱟ, 10 ᱠᱟᱴᱷᱟ ᱡᱟᱭᱜᱟ? ᱚᱱᱟ ᱫᱚ ᱯᱩᱱ ᱦᱚᱲᱟᱜ ᱧᱩᱛᱩᱢ ᱨᱮ᱾ ᱠᱚᱲᱟ ᱠᱚᱣᱟᱜ ᱧᱩᱛᱩᱢ ᱨᱮ? ᱠᱚᱲᱟ ᱠᱚᱣᱟᱜ ᱧᱩᱛᱩᱢ ᱨᱮ᱾ ᱟᱫᱚ ᱩᱱᱠᱩᱣᱟᱜ ᱪᱟᱹᱠᱨᱤ ᱦᱩᱭᱩᱜ ᱠᱟᱱᱟ, ᱦᱩᱭ ᱠᱟᱱᱟ ᱥᱮ ᱟᱹᱣᱨᱤ? ᱪᱟᱹᱠᱨᱤ ᱫᱚᱧ ᱞᱟᱹᱭᱫᱟ ᱦᱩᱭ ᱠᱚᱜ ᱜᱮᱭᱟ, ᱟᱫᱚ ᱠᱚᱲᱟ ᱠᱚᱢᱟ ᱵᱚᱭᱮᱥ ᱮ ᱰᱷᱮᱨ ᱮᱱᱟ ᱛᱚ, ᱞᱟᱹᱴᱩᱭ ᱫᱚ ᱢᱮᱱᱫᱟ, "ᱤᱧ ᱫᱚ ᱟᱭᱢᱟᱧ ᱵᱚᱭᱮᱥ ᱮᱱᱟ, ᱟᱨ ᱠᱩᱲᱤ ᱜᱤᱫᱽᱨᱟᱹ 17 ᱵᱚᱪᱷᱚᱨᱮ ᱦᱩᱭᱩᱜ ᱠᱟᱱ ᱛᱤᱧᱟᱹ, ᱛᱚ ᱩᱱᱤ ᱠᱩᱲᱤᱭᱟᱜ ᱧᱩᱛᱩᱢ ᱨᱮᱜᱮᱧ ᱨᱟᱠᱟᱵᱟ᱾" ᱟᱨ ᱛᱟᱞᱟᱭᱤᱡ ᱠᱚᱲᱟ ᱦᱚᱸ, ᱩᱱᱤ ᱦᱚᱸᱭ ᱢᱮᱱᱫᱟ ᱚᱱᱠᱟ ᱜᱮ, ᱤᱧ ᱫᱚᱧ ᱛᱤᱱᱟᱹᱜ ᱫᱤᱱᱤᱧ ᱪᱟᱹᱠᱨᱤᱭᱟ ᱤᱧ ᱫᱚ? ᱛᱟᱨ ᱢᱟᱱᱮ ᱩᱱᱤ ᱠᱚᱲᱟ ᱜᱮ ᱦᱟᱨᱟᱜ ᱠᱟᱱᱟ, ᱩᱱᱤ ᱦᱚᱸ 17 ᱵᱚᱪᱷᱚᱨ᱾ ᱪᱟᱹᱠᱨᱤ ᱠᱚ ᱧᱟᱢ ᱠᱟᱫᱟ ᱥᱮ ᱟᱹᱣᱨᱤ ᱠᱚ? ᱟᱹᱣᱨᱤ ᱠᱚ ᱧᱟᱢᱟ, ᱩᱱᱠᱩᱣᱟᱜ ᱡᱚᱛᱚ ᱯᱷᱚᱨᱚᱢ ᱯᱷᱤᱞᱟᱯ ᱠᱟᱛᱮ ᱡᱚᱛᱚ ᱴᱷᱤᱠ ᱟᱠᱟᱱᱟ᱾ ᱟᱫᱚ 18 ᱠᱚ ᱠᱩᱞᱟᱹᱣ ᱞᱮᱱ ᱜᱮ᱾ ᱟᱨ ᱥᱟᱹᱧᱞᱟᱹᱭ ᱦᱚᱸ ᱚᱱᱠᱟ ᱜᱮ, ᱩᱱᱤ ᱦᱚᱸ ᱚᱱᱠᱟ ᱜᱤᱫᱽᱨᱟᱹᱭ ᱞᱟᱹᱴᱩ ᱴᱷᱤᱠ ᱠᱟᱱ ᱛᱟᱭᱟ, ᱟᱨ ᱦᱩᱰᱤᱧ ᱨᱮᱱ ᱜᱤᱫᱽᱨᱟᱹ ᱠᱚ ᱠᱟᱹᱴᱤᱡ ᱜᱮᱭᱟ᱾ ᱢᱟᱱᱮ ᱪᱟᱹᱠᱨᱤ ᱠᱚ ᱧᱟᱢᱟ, ᱱᱚᱣᱟ ᱟᱥᱥᱟᱥ ᱠᱚ ᱮᱢ ᱟᱠᱟᱱᱟ ᱥᱚᱨᱠᱟᱨ ᱯᱟᱦᱴᱟ ᱥᱮᱫ ᱠᱷᱚᱱ᱾ ᱡᱚᱛᱚ ᱜᱤᱫᱽᱨᱟᱹ ᱜᱮ, ᱢᱟᱱᱮ ᱯᱩᱱᱭᱟᱹ ᱜᱤᱫᱽᱨᱟᱹ ᱨᱮᱱ ᱜᱤᱫᱽᱨᱟᱹ ᱠᱚᱜᱮ ᱪᱟᱹᱠᱨᱤ ᱠᱚ ᱧᱟᱢᱟ, ᱢᱤᱫᱴᱮᱡ ᱠᱟᱛᱮ᱾ ᱢᱤᱫᱴᱮᱱ ᱠᱟᱛᱮ ᱪᱟᱹᱠᱨᱤ ᱠᱚ ᱧᱟᱢᱟ, ᱚᱱᱟ 10 ᱠᱟᱴᱷᱟ ᱡᱟᱭᱜᱟ ᱵᱷᱤᱛᱨᱤ ᱨᱮᱜᱮ᱾ ᱦᱮᱸ, 10 ᱠᱟᱴᱷᱟ ᱡᱟᱭᱜᱟ ᱵᱷᱤᱛᱨᱤ ᱨᱮᱜᱮ᱾ ᱟᱨ ᱱᱚᱰᱮ ᱠᱷᱚᱱ ᱡᱟᱦᱟᱸ ᱠᱚ ᱞᱟᱜᱟ ᱯᱮᱭᱟ, ᱢᱤᱫ ᱫᱤᱱ ᱵᱟᱝ ᱢᱤᱫ ᱫᱤᱱ ᱯᱟ ᱱᱚᱰᱮ ᱠᱷᱚᱱ ᱦᱟᱸᱜ ᱠᱚ ᱞᱟᱜᱟ ᱯᱮᱭᱟ᱾ ᱦᱮᱸ, ᱚᱱᱟ ᱫᱚ ᱟᱫᱚ ᱚᱠᱟ ᱨᱮᱯᱮ ᱪᱟᱞᱟᱜᱼᱟ ᱩᱱ ᱡᱚᱠᱷᱚᱱ? ᱚᱱᱟ ᱜᱮᱞᱮ ᱪᱤᱱᱛᱟᱹᱭᱮᱫᱟ, ᱚᱱᱟ ᱢᱟ ᱟᱹᱰᱤ ᱢᱚᱱ ᱨᱮᱢᱟ ᱵᱚᱛᱚᱨ ᱜᱮ ᱟᱹᱭᱠᱟᱹᱜ ᱠᱟᱱ, ᱠᱤᱱᱛᱩ ᱡᱚᱛᱚ ᱦᱚᱲ ᱠᱚ ᱮᱢᱚᱜ ᱠᱟᱱᱟ ᱛᱚ, ᱵᱟᱢ ᱮᱢ ᱞᱮᱠᱷᱟᱡ, ᱪᱟᱹᱠᱨᱤ ᱦᱚᱸ ᱵᱟᱢ ᱦᱟᱛᱟᱣ ᱞᱮᱠᱷᱟᱡ ᱵᱟᱝ ᱦᱩᱭᱩᱜ ᱠᱟᱱᱟ᱾ ᱟᱨ ᱦᱚᱭᱛᱳ ᱪᱟᱹᱠᱨᱤ ᱵᱟᱹᱧ ᱮᱢ ᱞᱮᱱᱟ, ᱯᱟᱥᱮᱡ ᱟᱵᱟᱨ ᱛᱟᱭᱚᱢ ᱛᱮ ᱥᱚᱨᱠᱟᱨ ᱟᱵᱟᱨ ᱡᱳᱨ ᱡᱚᱵᱚᱥᱛᱤ ᱞᱟᱭ ᱛᱤᱧ ᱯᱮᱠᱮᱡᱽ ᱮ ᱤᱢᱟᱹᱧᱟ ᱥᱮ ᱵᱟᱭ ᱤᱢᱟᱹᱧᱟ, ᱚᱱᱟ ᱦᱤᱥᱟᱹᱵ ᱛᱮ᱾ ᱟᱯᱮ ᱟᱹᱛᱩ ᱨᱮᱱ ᱛᱤᱱᱟᱹᱜ ᱜᱟᱱ ᱠᱚ ᱪᱟᱹᱠᱨᱤ ᱠᱚ ᱧᱟᱢ ᱟᱠᱟᱫᱟ ᱱᱤᱛ ᱫᱷᱟᱹᱨᱤᱡ ᱛᱮ? ᱱᱤᱛ ᱫᱷᱟᱹᱨᱤᱡ ᱛᱮ ᱧᱟᱢ ᱟᱠᱟᱫᱟ ᱠᱚ 10-12 ᱡᱚᱱᱟ ᱠᱚ ᱧᱟᱢ ᱟᱠᱟᱫᱟ, ᱡᱚᱛᱚ ᱦᱚᱲ ᱫᱚ ᱟᱹᱣᱨᱤ ᱠᱚ ᱧᱟᱢᱟ᱾ ᱛᱤᱱᱟᱹᱜ ᱢᱟᱨᱟᱝ ᱟᱹᱛᱩ ᱠᱟᱱᱟ? 30ᱴᱤ ᱚᱲᱟᱜ᱾ 30ᱴᱤ ᱚᱲᱟᱜ ᱨᱮ 10-12 ᱚᱲᱟᱜ ᱠᱚ ᱧᱟᱢ ᱟᱠᱟᱫᱟ? ᱦᱮᱸ, 10-12 ᱡᱚᱱᱟ᱾ ᱡᱚᱱᱟ ᱠᱚ ᱧᱟᱢ ᱟᱠᱟᱫᱟ᱾ ᱦᱮᱸ, ᱡᱟᱦᱟᱸᱭ ᱜᱮ ᱩᱱᱠᱩ ᱟᱡ ᱵᱟᱵᱟ ᱵᱚᱸᱜᱟ ᱛᱟᱞᱟ ᱜᱮᱭᱟᱭ, ᱩᱱᱠᱩ ᱚᱱᱟ ᱨᱮᱠᱚᱨᱰ ᱨᱮ, ᱛᱚ ᱩᱱᱠᱩ ᱜᱤᱫᱽᱨᱟᱹᱣᱟᱜ ᱧᱩᱛᱩᱢ ᱨᱮ ᱨᱮᱠᱚᱨᱰ ᱮᱱᱟ᱾ ᱜᱤᱫᱽᱨᱟᱹᱣᱟᱜ, ᱟᱡ ᱜᱚᱜᱚᱣᱟᱜ, ᱠᱩᱲᱤᱭᱟᱜ ᱡᱟ ᱵᱚᱭᱦᱟ ᱠᱟᱱᱟ, ᱚᱱᱟ ᱨᱮ ᱨᱮᱠᱚᱨᱰ ᱮᱱᱟ, ᱩᱱᱠᱩ ᱠᱚ ᱧᱟᱢ ᱠᱟᱫᱟ᱾ ᱟᱨ ᱡᱟᱦᱟᱸᱭ ᱜᱮ ᱵᱟᱝ ᱨᱮᱠᱚᱨᱰ ᱠᱟᱱ ᱛᱟᱠᱚᱣᱟ, ᱩᱱᱠᱩ ᱫᱚ ᱡᱤᱣᱮᱫ ᱦᱮᱱᱟᱜ ᱠᱚᱣᱟ᱾ ᱡᱮᱢᱚᱱ ᱤᱧ ᱫᱚ ᱡᱤᱣᱮᱫ ᱦᱤᱱᱟᱹᱧᱟ, ᱤᱧᱟᱹᱜ ᱧᱩᱛᱩᱢ ᱨᱮᱜᱮ ᱨᱮᱠᱚᱨᱰ᱾ ᱟᱪᱪᱷᱟ, ᱟᱪᱪᱷᱟ᱾ ᱜᱤᱫᱽᱨᱟᱹᱣᱟᱜ ᱧᱩᱛᱩᱢ ᱫᱚ ᱵᱟᱝ᱾ ᱟᱫᱚ ᱚᱱᱮ ᱫᱟᱱ ᱯᱚᱛᱨᱚ ᱠᱟᱛᱮ, ᱛᱷᱚᱲᱟᱧ ᱫᱟᱱ ᱯᱚᱛᱨᱚ ᱠᱟᱫᱟ, ᱚᱱᱟ ᱫᱚ 1 ᱱᱚᱢᱵᱚᱨ ᱵᱞᱚᱠ ᱨᱮ ᱢᱮᱱᱟᱜ ᱛᱮ, ᱟᱫᱚ ᱤᱧ ᱦᱚᱸ ᱪᱤᱱᱛᱟᱹ ᱵᱟᱲᱟ ᱠᱮᱫᱟᱹᱧ, ᱫᱮᱠᱷᱚ, ᱤᱧ ᱦᱚᱸ ᱡᱩᱫᱤ ᱵᱟᱹᱧ ᱱᱚᱣᱟ ᱫᱚ ᱚᱠᱟ ᱮᱨᱤᱭᱟ ᱯᱟᱲᱟᱜ ᱠᱟᱱᱟ? ᱚᱠᱟ ᱮᱨᱤᱭᱟ? ᱢᱟᱱᱮ ᱫᱮᱣᱪᱟ ᱮᱨᱤᱭᱟ ᱥᱮ ᱯᱟᱪᱟᱢᱤ ᱮᱨᱤᱭᱟ? ᱱᱚᱣᱟ ᱫᱚ ᱫᱮᱣᱪᱟ ᱮᱨᱤᱭᱟ ᱦᱚᱸ ᱵᱟᱝ ᱠᱟᱱᱟ, ᱫᱮᱣᱪᱟ ᱯᱟᱪᱟᱢᱤ ᱫᱚ ᱧᱩᱛᱩᱢ ᱠᱟᱱᱟ ᱢᱤᱫᱴᱮᱡ, ᱦᱮᱸ, ᱦᱮᱸ᱾ ᱠᱤᱱᱛᱩ ᱱᱚᱣᱟ ᱫᱚ ᱫᱮᱣᱟᱱᱜᱚᱸᱡᱽ ᱢᱚᱣᱡᱟ ᱠᱟᱱᱟ᱾ ᱫᱮᱣᱟᱱᱜᱚᱸᱡᱽ ᱢᱚᱣᱡᱟ ᱠᱟᱱᱟ᱾ ᱢᱚᱣᱡᱟ᱾ ᱫᱮᱣᱟᱱᱜᱚᱸᱡᱽ ᱢᱚᱣᱡᱟ ᱵᱷᱤᱛᱨᱤ ᱨᱮ ᱯᱟᱲᱟᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ᱾ ᱦᱮᱸ, ᱢᱟ ᱡᱚᱦᱟᱨ ᱜᱮ᱾